ᱴᱟᱢᱟᱠ ᱛᱩᱢᱫᱟᱜ ᱱᱚᱰᱮᱧ ᱧᱮᱞ ᱮᱫᱟ ᱦᱟᱸᱜ ᱦᱮᱱᱟᱜᱼᱟ ᱫᱚᱦᱚ᱾ ᱟᱫᱚ ᱪᱮᱫ ᱴᱟᱢᱟᱠ ᱛᱩᱢᱫᱟᱜ ᱚᱱᱟ ᱡᱟᱦᱟᱸ ᱨᱩᱨᱩ ᱠᱚ ᱦᱮᱱᱟᱜᱼᱟ, ᱚᱱᱟ ᱠᱚᱦᱚᱸ ᱠᱚ ᱪᱮᱫ ᱟᱯᱮ ᱛᱟᱦᱮᱱᱟ ᱥᱮ ᱠᱚ ᱫᱚᱦᱚ ᱟᱠᱟᱫᱟ? ᱦᱮᱸ, ᱪᱮᱫ ᱞᱮ ᱛᱟᱦᱮᱱ ᱜᱮᱭᱟ ᱠᱚ ᱥᱚᱱᱤᱵᱟᱨ ᱦᱤᱞᱳᱜ᱾ ᱥᱚᱱᱤᱵᱟᱨ ᱦᱤᱞᱳᱜ ᱫᱚ ᱢᱟᱱᱮ ᱴᱟᱢᱟᱠ ᱛᱩᱢᱫᱟᱜ ᱡᱟᱦᱟᱸ ᱦᱮᱱᱟᱜᱼᱟ, ᱚᱱᱟ ᱠᱚ ᱨᱩ ᱦᱚᱸᱠᱚ ᱪᱮᱫ ᱟᱯᱮ ᱛᱟᱦᱮᱱᱟ ᱵᱟᱝ? ᱦᱩᱸ᱾ ᱟᱫᱚ ᱟᱢ ᱫᱚᱢ ᱪᱮᱫ ᱠᱟᱫᱟ ᱥᱮ ᱵᱟᱢ ᱪᱮᱫ ᱠᱟᱫᱟ? ᱪᱮᱫ ᱠᱟᱜ ᱜᱮ᱾ ᱪᱮᱫ ᱠᱟᱜ ᱜᱮᱭᱟᱢ? ᱚᱠᱟ ᱞᱮᱠᱟ, ᱛᱤᱱᱟᱹᱜ ᱴᱟᱭᱤᱢ ᱠᱚ ᱮᱢᱟ ᱯᱮ ᱛᱟᱦᱮᱱᱟ? ᱯᱩᱱ ᱴᱟᱭᱤᱢ, ᱥᱮᱛᱟᱜ ᱟᱨ ᱛᱤᱠᱤᱱ, ᱟᱹᱭᱩᱵ ᱵᱤᱨ ᱟᱨ ᱟᱹᱭᱩᱵ᱾ ᱡᱚᱢ ᱧᱩ ᱦᱚᱸ ᱱᱚᱰᱮ ᱯᱩᱱ ᱴᱟᱭᱤᱢ ᱠᱚ ᱮᱢᱟ ᱠᱚ ᱛᱟᱦᱮᱱᱟ᱾ ᱟᱨ ᱞᱩᱜᱽᱲᱤ ᱠᱚ ᱚᱠᱚᱭ ᱪᱚᱠᱚᱡ ᱠᱟᱛᱟ ᱯᱮ ᱛᱟᱦᱮᱱᱟ? ᱞᱩᱜᱽᱲᱤᱡ ᱫᱚ ᱡᱚᱠᱷᱚᱱ ᱵᱟᱞᱮ ᱪᱚᱠᱚᱡ ᱫᱟᱲᱮᱭᱟᱜ ᱛᱟᱦᱮᱱᱟ, ᱛᱚ ᱵᱟᱱᱟᱭ ᱫᱟᱨᱟᱭ ᱠᱟᱱᱟ, ᱨᱟᱱᱟᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱠᱟᱜ ᱠᱟᱱᱟ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱛᱤᱱᱟᱹᱜ ᱪᱚ ᱩᱥᱩᱞ ᱟᱠᱟᱱ, ᱦᱮᱸᱫᱮ ᱧᱮᱞᱚᱜ ᱠᱟᱱ᱾ ᱤᱧ ᱜᱮ ᱦᱟᱸᱜ ᱥᱩᱠᱞᱟᱞ ᱦᱮᱢᱵᱨᱚᱢ᱾ ᱛᱮᱦᱮᱧ ᱱᱚᱰᱮ ᱢᱮᱛᱷᱟ ᱨᱮ ᱢᱤᱫᱴᱮᱱ ᱥᱠᱩᱞ ᱦᱮᱱᱟᱜᱼᱟ, ᱡᱟᱦᱟᱸ ᱛᱮ ᱥᱟᱱᱛᱟᱞᱤ ᱞᱮᱝᱜᱩᱭᱮᱡᱽ ᱨᱮᱱᱟᱜ ᱯᱟᱲᱦᱟᱣ ᱦᱩᱭᱩᱜ ᱛᱟᱦᱮᱱᱟ᱾ ᱟᱨ ᱱᱚᱰᱮ ᱫᱚ ᱦᱟᱸᱜ ᱪᱤᱠᱤ ᱛᱮᱜᱮ ᱯᱟᱲᱦᱟᱣ ᱦᱩᱭᱩᱜᱼᱟ᱾ ᱟᱨ ᱱᱤᱭᱟᱹ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱥᱠᱩᱞ, ᱢᱮᱛᱷᱟᱱ᱾ ᱱᱚᱣᱟ ᱫᱚ ᱫᱷᱟᱱᱵᱟᱫᱽ ᱡᱮᱞᱟ ᱨᱮ ᱦᱮᱱᱟᱜᱼᱟ, ᱡᱷᱟᱲᱠᱷᱚᱸᱰ ᱨᱟᱡᱽ ᱯᱟᱲᱟᱜᱼᱟ᱾ ᱟᱨ ᱱᱚᱣᱟ ᱨᱟᱡᱽ ᱨᱮ ᱱᱤᱭᱟᱹ ᱥᱠᱩᱞ ᱱᱚᱝᱠᱟᱱᱟᱜ ᱡᱟᱦᱟᱸ ᱦᱟᱸᱜ ᱚᱞ ᱪᱤᱠᱤ ᱵᱤᱥᱚᱭ ᱱᱤᱭᱮᱛᱮ ᱡᱟᱦᱟᱸ ᱢᱚᱛᱞᱚᱵ ᱚᱞ ᱯᱟᱲᱦᱟᱣ ᱦᱩᱭᱩᱜ ᱠᱟᱱᱟ᱾ ᱟᱫᱚ ᱱᱚᱰᱮ ᱫᱚ ᱦᱟᱸᱜ ᱢᱚᱛᱞᱚᱵ ᱥᱴᱮᱱᱰᱟᱨᱰ 1 ᱠᱷᱚᱡ 5 ᱫᱷᱟᱹᱨᱤᱡ ᱨᱮᱱᱟᱜ ᱦᱟᱸᱜ ᱢᱟᱱᱮ ᱚᱯᱷᱤᱥ ᱡᱟᱦᱟᱸ ᱚᱞᱚᱜ ᱯᱟᱲᱦᱟᱣ ᱦᱩᱭᱩᱜ ᱠᱟᱱᱟ, ᱚᱸᱰᱮ ᱫᱚ ᱱᱚᱰᱮ ᱜᱤᱫᱽᱨᱟᱹ ᱛᱟᱦᱮᱸ ᱠᱟᱛᱮ ᱠᱚ ᱚᱞᱚᱜ ᱯᱟᱲᱦᱟᱜ ᱠᱟᱱᱟ᱾ ᱟᱫᱚ ᱱᱩᱠᱩ ᱡᱟᱦᱟᱸᱭ ᱜᱤᱫᱽᱨᱟᱹ ᱤᱧ ᱥᱟᱶᱛᱮ ᱦᱮᱱᱟᱜ ᱠᱚᱣᱟ, ᱱᱩᱠᱩ ᱫᱚ ᱱᱚᱰᱮ ᱛᱟᱦᱮᱸ ᱠᱟᱛᱮ ᱠᱚ ᱚᱞᱚᱜ ᱯᱟᱲᱦᱟᱜ ᱛᱟᱦᱮᱱᱟ᱾ ᱟᱨ ᱥᱟᱶ ᱥᱟᱶᱛᱮ ᱡᱟᱦᱟᱸᱭ ᱟᱰᱮ ᱯᱟᱥᱮ ᱨᱮᱱ ᱠᱟᱱᱟ ᱠᱚ, ᱩᱱᱠᱩ ᱫᱚᱠᱚ ᱦᱤᱡᱩᱜ ᱪᱟᱞᱟᱜ ᱛᱟᱦᱮᱱᱟ᱾ ᱟᱫᱚ ᱱᱩᱠᱩ ᱫᱚ ᱦᱟᱸᱜ ᱡᱟᱦᱟᱸ ᱛᱤᱱᱟᱹᱜ ᱜᱮ ᱱᱩᱠᱩᱣᱟᱜ ᱥᱟᱵᱡᱮᱠᱴ ᱠᱚ ᱦᱮᱱᱟᱜ ᱛᱟᱠᱚᱣᱟ, ᱱᱩᱭ ᱫᱚ ᱦᱟᱸᱜ ᱢᱟᱱᱮ ᱚᱞ ᱪᱤᱠᱤ ᱞᱤᱯᱤ ᱛᱮ ᱥᱟᱱᱛᱟᱞᱤ ᱵᱷᱟᱥᱟ ᱨᱮᱱᱟᱝ ᱯᱩᱛᱷᱤ ᱠᱚ ᱯᱟᱲᱦᱟᱣᱮᱫᱼᱟ᱾ ᱟᱫᱚ ᱱᱩᱠᱩ ᱠᱚ ᱥᱟᱶᱛᱮ ᱛᱮᱦᱮᱧ ᱫᱚᱵᱚᱱ ᱨᱚᱯᱚᱲ ᱜᱟᱞᱢᱟᱨᱟᱣᱟ, ᱵᱚᱞᱮ ᱦᱟᱸᱜ ᱚᱠᱟ ᱞᱮᱠᱟ ᱠᱚ ᱱᱤᱭᱟᱹ ᱪᱮᱫ ᱠᱚᱠᱚ ᱪᱮᱫ ᱫᱟᱲᱮ ᱟᱠᱟᱫ ᱛᱟᱵᱚᱱᱟ, ᱛᱤᱱᱟᱹᱜ ᱫᱤᱱ ᱠᱷᱚᱱ ᱠᱚ ᱯᱟᱲᱦᱟᱜ ᱠᱟᱱᱟ, ᱪᱮᱫ ᱠᱚᱠᱚ ᱵᱟᱲᱟᱭ ᱫᱟᱲᱮᱭᱟᱜ ᱠᱟᱱᱟ, ᱥᱮ ᱱᱚᱰᱮ ᱠᱷᱟᱹᱞᱤ ᱢᱚᱛᱞᱚᱵ ᱫᱩᱲᱩᱵ ᱵᱟᱲᱟᱭ ᱠᱟᱱᱟ ᱠᱚ ᱟᱨ ᱠᱚ ᱩᱱᱠᱩ ᱢᱚᱛᱞᱚᱵ ᱟᱠᱚᱣᱟᱜ ᱴᱟᱭᱤᱢ ᱠᱚ ᱣᱮᱥᱴ ᱞᱮᱠᱟ ᱠᱚ ᱟᱴᱠᱟᱨ ᱮᱫᱟ, ᱥᱮ ᱚᱱᱠᱟ ᱜᱮ ᱦᱮᱱᱟᱜ ᱛᱟᱠᱚᱣᱟ ᱱᱚᱵᱚᱛ ᱠᱚ᱾ ᱛᱚ ᱚᱱᱟ ᱵᱤᱥᱚᱭ ᱱᱤᱭᱮ ᱛᱮᱜᱮ ᱱᱩᱠᱩ ᱥᱟᱶ ᱛᱮᱵᱚᱱ ᱨᱚᱯᱚᱲ ᱜᱟᱞᱢᱟᱨᱟᱣᱟ᱾ ᱟᱫᱚ ᱵᱤᱴᱤ, ᱟᱢᱟᱜ ᱪᱮᱫ ᱧᱩᱛᱩᱢ ᱛᱟᱢ? ᱤᱧᱟᱹᱜ ᱧᱩᱛᱩᱢ ᱫᱚ ᱟᱭᱱᱚᱢ ᱦᱮᱢᱵᱨᱚᱢ᱾ ᱟᱞᱮ ᱟᱹᱛᱩ ᱫᱚ ᱞᱟᱠᱲᱟ᱾ ᱤᱧ ᱵᱟᱵᱟᱣᱟᱜ ᱧᱩᱛᱩᱢ ᱫᱚ ᱞᱚᱠᱠᱷᱤᱨᱟᱢ ᱦᱮᱢᱵᱨᱚᱢ, ᱤᱧ ᱜᱚᱜᱚᱣᱟᱜ ᱧᱩᱛᱩᱢ ᱫᱚ ᱥᱩᱢᱤᱛᱨᱟ ᱦᱮᱢᱵᱨᱚᱢ᱾ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱨᱮᱧ ᱯᱟᱲᱦᱟᱜ ᱛᱟᱦᱮᱱᱟ᱾ ᱤᱧ ᱫᱚ 5 ᱠᱞᱟᱥ ᱨᱮᱧ ᱯᱟᱲᱦᱟᱜ ᱛᱟᱦᱮᱱᱟ᱾ ᱥᱴᱮᱱᱰᱟᱨᱰ 5 ᱨᱮᱢ ᱯᱟᱲᱦᱟᱜ ᱠᱟᱱᱟ᱾ ᱟᱫᱚ ᱚᱸᱰᱮ ᱪᱮᱫ ᱥᱴᱮᱱᱰᱟᱨᱰ 1 ᱠᱷᱚᱱ ᱜᱮᱢ ᱯᱟᱲᱦᱟᱜ ᱠᱟᱱ ᱛᱟᱦᱮᱱᱟ ᱥᱮ ᱰᱟᱭᱨᱮᱠᱴ 5 ᱨᱮᱢ ᱮᱰᱢᱤᱥᱚᱱ ᱞᱮᱱᱟ? ᱵᱟ, ᱤᱧ ᱫᱚ ᱠᱟᱹᱴᱤᱡ ᱠᱷᱚᱡ ᱜᱮ, ᱱᱟᱨᱥᱟᱨᱤ ᱠᱷᱚᱡ ᱜᱤᱧ ᱯᱟᱲᱦᱟᱣ ᱠᱟᱱᱟ᱾ ᱚ, ᱱᱚᱸᱰᱮ ᱫᱚ ᱱᱟᱨᱥᱟᱨᱤ ᱠᱷᱚᱡ ᱯᱟᱲᱦᱟᱣ ᱠᱟᱱᱟ᱾ ᱦᱮᱸ᱾ ᱮᱱᱠᱷᱟᱱ ᱱᱚᱸᱰᱮ ᱫᱚ ᱚᱠᱟᱴᱟᱜ ᱞᱤᱯᱤ ᱛᱮᱯᱮ ᱯᱟᱲᱦᱟᱜ ᱠᱟᱱᱟ? ᱚᱞ ᱪᱤᱠᱤ᱾ ᱟᱫᱚ ᱚᱞ ᱪᱤᱠᱤ ᱫᱚ ᱞᱤᱯᱤ ᱠᱟᱱᱟ, ᱱᱤᱭᱟᱹ ᱫᱚᱢ ᱵᱟᱲᱟᱭᱟ, ᱦᱮᱸ ᱥᱮ? ᱦᱮᱸ᱾ ᱟᱫᱚ ᱱᱤᱭᱟᱹ ᱚᱞ ᱪᱤᱠᱤ ᱞᱤᱯᱤ ᱛᱮ ᱟᱢ ᱟᱯᱮ ᱚᱲᱟᱜ ᱨᱮᱱ ᱡᱚᱛᱚ ᱦᱚᱲ ᱠᱚᱣᱟᱜ ᱧᱩᱛᱩᱢᱮᱢ ᱚᱞ ᱫᱟᱲᱮᱭᱟᱜᱼᱟ ᱥᱮ ᱵᱟᱝ? ᱦᱮᱸ᱾ ᱟᱨ ᱪᱮᱫ ᱠᱚᱯᱮ ᱯᱟᱲᱦᱟᱜ ᱛᱟᱦᱮᱱᱟ ᱱᱚᱰᱮ? ᱚᱞ ᱪᱤᱠᱤ, ᱦᱤᱱᱫᱤ, ᱤᱝᱞᱤᱥ, ᱢᱮᱛᱷ ᱟᱨ ᱥᱳᱥᱟᱞ ᱥᱟᱭᱮᱱᱥ᱾ ᱦᱮᱸ, ᱥᱴᱮᱱᱰᱟᱨᱰ ᱛᱤᱱᱟᱹᱜ ᱨᱮᱢ ᱯᱟᱲᱦᱟᱜ ᱠᱟᱱᱟ ᱵᱟᱹᱵᱩ? 5 ᱠᱞᱟᱥ᱾ 5 ᱠᱞᱟᱥ ᱵᱟᱝ? ᱟᱫᱚ ᱤᱝᱞᱤᱥ ᱱᱚᱰᱮ ᱠᱚ ᱯᱟᱲᱦᱟᱣ ᱛᱟᱦᱮᱱᱟ? ᱦᱮᱸ᱾ ᱤᱝᱞᱤᱥ ᱨᱮᱱᱟᱜ ᱟᱞᱯᱷᱟᱵᱮᱴ ᱫᱚ ᱛᱤᱱᱟᱹᱜ ᱠᱟᱱᱟ? 26ᱴᱤ᱾ 26ᱴᱤ? ᱦᱳᱭ, 26ᱴᱤ ᱦᱮᱱᱟᱜᱼᱟ᱾ ᱟᱨ ᱡᱟᱦᱟᱸ ᱪᱤᱠᱤ ᱨᱮᱱᱟᱜ ᱟᱞᱯᱷᱟᱵᱮᱴ ᱠᱟᱱᱟ, ᱚᱱᱟ ᱫᱚ ᱛᱤᱱᱟᱹᱜ ᱜᱟᱱ? ᱚᱱᱟ 35ᱴᱤ᱾ 35ᱴᱤ ᱦᱮᱱᱟᱜᱼᱟ᱾ ᱫᱤᱥᱟᱹᱭ ᱛᱟᱦᱮᱱᱟᱢ? ᱦᱩᱸ᱾ ᱟᱪᱪᱷᱟ, ᱢᱟᱥᱮ ᱞᱟᱹᱭ ᱢᱮ ᱦᱟᱸᱜ᱾ ᱚ, ᱚᱛ, ᱚ, ᱚᱝ, ᱚᱨ, ᱟ, ᱟ, ᱠᱟᱭ, ᱟᱢ, ᱚᱣ, ᱤ, ᱤᱥ, ᱤ, ᱤᱧ, ᱤᱨ, ᱩ, ᱩᱫ, ᱩᱫ, ᱩᱨ, ᱩᱭ, ᱮ, ᱮᱯ, ᱮᱫ, ᱮᱱ, ᱮᱨ, ᱚ, ᱚᱰ, ᱚᱵ, ᱚᱝ, ᱚᱦ᱾ ᱟᱪᱪᱷᱟ, ᱢᱟᱱ ᱞᱤᱭᱟ ᱟᱢᱟᱜ ᱧᱩᱛᱩᱢ ᱪᱮᱫ ᱠᱟᱱ ᱛᱟᱢᱟ? ᱨᱟᱡᱩ ᱢᱩᱨᱢᱩ᱾ ᱨᱟᱡᱩ ᱢᱩᱨᱢᱩ ᱫᱚ ᱦᱟᱸᱜ ᱪᱤᱠᱤ ᱛᱮ ᱚᱠᱟ ᱞᱮᱠᱟᱢ ᱚᱞᱟ? ᱪᱮᱫ ᱪᱮᱫ ᱢᱟᱱᱮ ᱚᱱᱟ ᱪᱤᱠᱤᱢ ᱤᱭᱩᱡᱽ, ᱢᱚᱛᱞᱚᱵ ᱵᱮᱵᱚᱦᱟᱨ ᱞᱮᱠᱷᱟᱡ ᱵᱚᱞᱮ ᱚᱞᱚᱜᱚᱜᱼᱟ? ᱤᱨ, ᱟ, ᱟᱭ, ᱳ, ᱨᱟᱡᱩ, ᱮᱢ, ᱳ, ᱤᱨ, ᱟᱢ, ᱳ᱾ ᱨᱟᱡᱩ ᱢᱩᱨᱢᱩ, ᱦᱳᱭ ᱥᱮ? ᱟᱨ ᱵᱟᱹᱵᱩ, ᱟᱢᱟᱜ ᱪᱮᱫ ᱧᱩᱛᱩᱢ? ᱚᱵᱷᱤ ᱢᱩᱨᱢᱩ᱾ ᱟᱪᱪᱷᱟ, ᱛᱤᱱᱟᱹᱜ ᱨᱮᱢ ᱚᱞᱚᱜᱚᱜ ᱠᱟᱱᱟ? ᱠᱮᱡᱤ ᱨᱮ᱾ ᱠᱮᱡᱤ ᱨᱮᱢ ᱚᱞᱚᱜᱚᱜ ᱠᱟᱱᱟ᱾ ᱟᱪᱪᱷᱟ, ᱟᱢᱟᱜ ᱡᱟᱦᱟᱸ ᱧᱩᱛᱩᱢ ᱠᱟᱱᱟ, ᱚᱱᱟ ᱪᱤᱠᱤ ᱛᱮᱢ ᱚᱞ ᱫᱟᱲᱮᱭᱟᱜᱼᱟ? ᱵᱟ᱾ ᱚᱞ ᱪᱤᱠᱤ ᱛᱮ? ᱵᱟ᱾ ᱱᱚᱜᱼᱚᱭ ᱦᱟᱸᱜ ᱮᱢ ᱵᱷᱚᱨᱛᱤ ᱠᱟᱱᱟ, ᱦᱮᱸ ᱥᱮ ᱵᱟᱝ? ᱪᱮᱫᱚᱜᱚᱜ ᱠᱟᱱᱟ, ᱦᱳᱭ ᱥᱮ? ᱵᱤᱴᱤ, ᱟᱢᱟᱜ ᱧᱩᱛᱩᱢ ᱪᱮᱫ ᱠᱟᱱᱟ? ᱱᱤᱥᱟ ᱦᱟᱸᱥᱫᱟ᱾ ᱱᱤᱥᱟ ᱦᱟᱸᱥᱫᱟ᱾ ᱱᱤᱥᱟ ᱦᱟᱸᱥᱫᱟ᱾ ᱟᱫᱚ ᱪᱤᱠᱤ ᱠᱚᱫᱚᱢ ᱯᱟᱲᱦᱟᱜ ᱛᱟᱦᱮᱱᱟ ᱥᱮ ᱵᱟᱝ ᱱᱚᱰᱮ? ᱥᱮ ᱠᱷᱟᱹᱞᱤᱢ ᱧᱮᱞ ᱛᱟᱦᱮᱱᱟ ᱟᱨ ᱟᱯᱱᱟᱨ ᱛᱮᱢ ᱯᱟᱲᱦᱟᱣ ᱫᱟᱲᱮᱭᱟᱜ ᱛᱟᱦᱮᱱᱟ ᱥᱮ ᱵᱟᱝ? ᱦᱮᱸ, ᱱᱟᱥᱮ ᱱᱟᱥᱮ᱾ ᱱᱟᱥᱮ ᱱᱟᱥᱮ᱾ ᱟᱫᱚ ᱟᱯᱮ ᱫᱚ ᱱᱚᱰᱮ ᱜᱮ ᱛᱟᱦᱮᱱ ᱛᱟᱦᱮᱱᱟ ᱯᱮ ᱥᱮ? ᱟᱨ ᱱᱚᱰᱮ ᱛᱟᱦᱮᱸ ᱠᱟᱛᱮ ᱜᱮ ᱦᱟᱸᱜ ᱢᱟᱱᱮ ᱚᱞᱚᱜ ᱯᱟᱲᱦᱟᱜ ᱛᱟᱦᱮᱱᱟ ᱯᱮ ᱥᱮ? ᱟᱨ ᱡᱟᱦᱟᱸᱭ ᱠᱚᱫᱚ ᱦᱟᱸᱜ ᱚᱸᱰᱮ ᱟᱲᱮ ᱯᱟᱥᱮ ᱨᱮᱠᱚ ᱦᱤᱡᱩᱜ ᱛᱟᱦᱮᱱᱟ, ᱩᱱᱠᱩ ᱫᱚ ᱚᱸᱰᱮ ᱠᱷᱚᱡ ᱢᱟᱱᱮ ᱠᱚ ᱪᱟᱞᱟᱜ ᱦᱤᱡᱩᱜ ᱟᱠᱚ, ᱚᱲᱟᱜ ᱠᱷᱚᱡ ᱠᱚ ᱦᱤᱡᱩᱜᱼᱟ, ᱚᱸᱰᱮ ᱠᱚ ᱯᱟᱲᱦᱟᱣ ᱜᱮᱭᱟ ᱟᱨ ᱠᱚ ᱪᱟᱞᱟᱣᱮᱱ ᱜᱮ, ᱵᱟᱝ? ᱟᱨ ᱟᱯᱮ ᱫᱚ ᱦᱟᱸᱜ ᱱᱚᱸᱰᱮ ᱜᱮ ᱛᱟᱦᱮᱸ ᱠᱟᱛᱮ ᱯᱮ ᱚᱞᱚᱜ ᱯᱟᱲᱦᱟᱜᱼᱟ, ᱦᱳᱭ ᱥᱮ? ᱟᱫᱚ ᱱᱚᱸᱰᱮ ᱪᱮᱫ ᱮᱥᱠᱟᱨ ᱜᱮ ᱵᱩᱡᱩᱜ ᱛᱟᱦᱮᱱᱟ? ᱮᱥᱠᱟᱨᱚᱜ ᱛᱟᱦᱮᱱᱟ ᱯᱮ, ᱵᱚᱛᱚᱨᱚᱜ ᱛᱟᱦᱮᱱᱟ ᱯᱮ? ᱟᱫᱚ ᱚᱲᱟᱜ ᱠᱚᱯᱮ ᱫᱤᱥᱟᱹᱭ ᱛᱟᱦᱮᱱᱟ ᱥᱮ ᱵᱟᱝ? ᱵᱟᱯᱮ ᱫᱤᱥᱟᱹᱭ ᱛᱟᱦᱮᱱᱟ? ᱜᱟᱛᱮ ᱜᱟᱛᱮ ᱯᱮ ᱦᱤᱲᱤᱧ ᱠᱟᱜ ᱛᱟᱦᱮᱱᱟ ᱥᱮ? ᱜᱟᱛᱮ ᱜᱟᱛᱮ ᱯᱮ ᱦᱤᱲᱤᱧ ᱛᱟᱦᱮᱱᱟ ᱥᱮ? ᱥᱮ ᱚᱱᱠᱟ ᱫᱚ ᱵᱟᱝ ᱠᱟᱱᱟ, ᱵᱚᱞᱮ ᱯᱟᱲᱦᱟᱜ ᱛᱮᱜᱮ ᱫᱷᱮᱭᱟᱱ ᱨᱮᱯᱮ ᱛᱟᱦᱮᱱ ᱛᱟᱦᱮᱱᱟ, ᱟᱫᱚ ᱵᱚᱞᱮ ᱜᱟᱛᱮ ᱫᱚ ᱵᱟᱝ, ᱟᱫᱚ ᱚᱞᱚᱜ ᱯᱟᱲᱦᱟᱜ ᱛᱮᱜᱮ ᱦᱟᱸᱜ ᱚᱱᱟ ᱫᱚ ᱦᱤᱲᱤᱧ ᱠᱚᱜ ᱠᱟᱱᱟ, ᱵᱟᱝ? ᱟᱪᱪᱷᱟ, ᱥᱟᱱᱛᱟᱞᱤ ᱛᱮ ᱚᱱᱚᱬᱦᱮ ᱚᱠᱚᱭ ᱯᱮ ᱞᱟᱹᱭ ᱫᱟᱲᱮᱭᱟᱜᱼᱟ? ᱤᱧ ᱦᱚᱸ᱾ ᱦᱳᱭ, ᱟᱢᱮᱢ ᱞᱟᱹᱭ ᱫᱟᱲᱮᱭᱟᱜᱼᱟ? ᱢᱟᱥᱮ ᱦᱟᱸᱜ ᱞᱟᱹᱭ ᱢᱮ᱾ ᱵᱟᱱᱟᱭ ᱫᱟᱨᱟᱭ ᱠᱟᱱᱟ, ᱨᱟᱱᱟᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱠᱟᱜ ᱠᱟᱱᱟ᱾ ᱟᱨ ᱡᱟᱦᱟᱸᱭ ᱠᱚᱯᱮ ᱞᱟᱹᱭ ᱫᱟᱲᱮᱭᱟᱜᱼᱟ? ᱟᱨ ᱚᱠᱚᱭ ᱚᱱᱚᱬᱦᱮ ᱵᱟᱲᱟᱭ ᱱᱤᱭᱟᱹ ᱠᱷᱚᱡ ᱟᱨ ᱮᱴᱟᱜ? ᱟᱢ ᱵᱟᱲᱟᱭ? ᱦᱳᱭ, ᱢᱟᱥᱮ ᱞᱟᱹᱭ ᱛᱟᱵᱚᱱ ᱢᱮ ᱵᱟᱹᱵᱩ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱛᱤᱱᱟᱹᱜ ᱪᱚ ᱩᱥᱩᱞ ᱟᱠᱟᱱ, ᱦᱮᱸᱫᱮ ᱧᱮᱞᱚᱜ ᱠᱟᱱ, ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ, ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞᱜᱮ ᱧᱮᱞᱚᱜ ᱠᱟᱱ, ᱥᱤᱢ ᱵᱚᱸᱜᱟ ᱢᱮᱱᱟᱜ ᱠᱚ, ᱦᱟᱹᱛᱤ ᱢᱟᱱᱮ ᱥᱤᱢ ᱵᱚᱸᱜᱟ ᱢᱮᱱᱟᱜ ᱠᱚ, ᱤᱯᱤᱞ ᱠᱚ ᱢᱮᱱᱟᱜ ᱠᱚ, ᱦᱚᱭ ᱨᱤᱢᱤᱞ ᱦᱚᱸ ᱢᱮᱱᱟᱜ, ᱦᱚᱭ ᱪᱟᱸᱫᱚ ᱵᱚᱸᱜᱟ ᱦᱚᱸ ᱢᱮᱱᱟᱜ ᱠᱚ, ᱦᱚᱭ ᱨᱤᱢᱤᱞ ᱦᱚᱸ ᱢᱮᱱᱟᱜ᱾ ᱟᱪᱪᱷᱟ, ᱴᱟᱢᱟᱠ ᱛᱩᱢᱫᱟᱜ ᱱᱚᱰᱮᱧ ᱧᱮᱞ ᱮᱫᱟ ᱦᱟᱸᱜ ᱦᱮᱱᱟᱜᱼᱟ ᱫᱚᱦᱚ᱾ ᱟᱫᱚ ᱪᱮᱫ ᱴᱟᱢᱟᱠ ᱛᱩᱢᱫᱟᱜ ᱚᱱᱟ ᱡᱟᱦᱟᱸ ᱨᱩᱨᱩ ᱠᱚ ᱦᱮᱱᱟᱜᱼᱟ, ᱚᱱᱟ ᱠᱚᱦᱚᱸ ᱠᱚ ᱪᱮᱫ ᱟᱯᱮ ᱛᱟᱦᱮᱱᱟ ᱥᱮ ᱮᱭᱥᱮ ᱠᱚ ᱫᱚᱦᱚ ᱟᱠᱟᱫᱟ? ᱦᱮᱸ, ᱪᱮᱫ ᱞᱮ ᱛᱟᱦᱮᱱ ᱜᱮᱭᱟ ᱠᱚ ᱥᱚᱱᱤᱵᱟᱨ ᱦᱤᱞᱳᱜ᱾ ᱥᱚᱱᱤᱵᱟᱨ ᱦᱤᱞᱳᱜ ᱫᱚ ᱢᱟᱱᱮ ᱴᱟᱢᱟᱠ ᱛᱩᱢᱫᱟᱜ ᱡᱟᱦᱟᱸ ᱦᱮᱱᱟᱜᱼᱟ, ᱚᱱᱟ ᱠᱚ ᱨᱩ ᱦᱚᱸᱠᱚ ᱪᱮᱫ ᱟᱯᱮ ᱛᱟᱦᱮᱱᱟ ᱵᱟᱝ? ᱦᱩᱸ᱾ ᱟᱫᱚ ᱟᱢ ᱫᱚᱢ ᱪᱮᱫ ᱠᱟᱫᱟ ᱥᱮ ᱵᱟᱢ ᱪᱮᱫ ᱠᱟᱫᱟ? ᱪᱮᱫ ᱠᱟᱜ ᱜᱮ᱾ ᱪᱮᱫ ᱠᱟᱜ ᱜᱮᱭᱟᱢ? ᱥᱚᱦᱨᱟᱭ ᱨᱮᱢ ᱨᱩ ᱫᱟᱲᱮᱭᱟᱜᱼᱟ? ᱦᱩᱸ᱾ ᱟᱪᱪᱷᱟ, ᱢᱟᱱᱮ ᱫᱚᱝ ᱦᱚᱸᱢ ᱨᱩ ᱫᱟᱲᱮᱭᱟᱜᱼᱟ? ᱫᱚᱝ, ᱞᱟᱜᱽᱲᱮ? ᱦᱮᱸ, ᱫᱟᱸᱥᱟᱭ ᱨᱩ? ᱦᱮᱸ᱾ ᱚᱱᱟ ᱠᱚ ᱜᱟᱱ ᱜᱮᱭᱟ? ᱦᱩᱸ᱾ ᱟᱨ ᱡᱟᱦᱟᱸᱭ ᱦᱟᱸᱜ ᱱᱚᱰᱮ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱡᱟᱦᱟᱸ ᱢᱮᱛᱷᱟᱱ ᱨᱮ ᱦᱮᱱᱟᱜᱼᱟ, ᱟᱫᱚ ᱱᱚᱰᱮᱱ ᱠᱚ ᱜᱤᱫᱽᱨᱟᱹ ᱥᱟᱶᱛᱮ ᱜᱟᱞᱢᱟᱨᱟᱣ ᱦᱩᱭᱱᱟ, ᱨᱚᱯᱚᱲ ᱦᱩᱭᱱᱟ᱾ ᱛᱮ ᱱᱚᱰᱮ ᱡᱟᱦᱟᱸ ᱠᱚ ᱚᱞᱚᱜ ᱯᱟᱲᱦᱟᱜ ᱠᱟᱱᱟ, ᱩᱱᱠᱩ ᱜᱤᱫᱽᱨᱟᱹ ᱢᱚᱛᱞᱚᱵ ᱡᱮ ᱱᱚᱰᱮ ᱠᱚ ᱪᱮᱫ ᱫᱟᱲᱮᱭᱟᱜ ᱠᱟᱱᱟ ᱥᱮ ᱵᱟᱠᱚ ᱪᱮᱫ ᱫᱟᱲᱮᱭᱟᱜ ᱠᱟᱱᱟ ᱢᱮᱱᱛᱮ, ᱟᱨ ᱪᱮᱫ ᱠᱚᱠᱚ ᱵᱟᱲᱟᱭ ᱠᱟᱱᱟ ᱟᱨ ᱪᱮᱫ ᱵᱟᱠᱚ ᱵᱟᱲᱟᱭ ᱠᱟᱱᱟ, ᱥᱮ ᱛᱤᱱᱟᱹᱜ ᱜᱟᱱ ᱠᱚ ᱪᱮᱫ ᱫᱟᱲᱮᱭᱟᱜ ᱠᱟᱱᱟ, ᱟᱨ ᱱᱤᱭᱟᱹ ᱠᱚ ᱵᱤᱥᱚᱭ ᱱᱤᱭᱮ ᱱᱚᱰᱮ ᱚᱠᱟ ᱞᱮᱠᱟ ᱠᱚ ᱛᱟᱦᱮᱱ ᱛᱟᱦᱮᱱᱟ, ᱡᱚᱢ ᱧᱩ ᱚᱠᱟ ᱞᱮᱠᱟ, ᱛᱤᱱᱟᱹᱜ ᱴᱟᱭᱤᱢ ᱠᱚ ᱮᱢᱟ ᱯᱮ ᱛᱟᱦᱮᱱᱟ? ᱯᱩᱱ ᱴᱟᱭᱤᱢ, ᱥᱮᱛᱟᱜ ᱟᱨ ᱛᱤᱠᱤᱱ, ᱟᱹᱭᱩᱵ ᱵᱤᱨ ᱟᱨ ᱟᱹᱭᱩᱵ᱾ ᱡᱚᱢ ᱧᱩ ᱦᱚᱸ ᱱᱚᱰᱮ ᱯᱩᱱ ᱴᱟᱭᱤᱢ ᱠᱚ ᱮᱢᱟ ᱠᱚ ᱛᱟᱦᱮᱱᱟ᱾ ᱟᱨ ᱞᱩᱜᱽᱲᱤ ᱠᱚ ᱚᱠᱚᱭ ᱪᱚᱠᱚᱡ ᱠᱟᱛᱟ ᱯᱮ ᱛᱟᱦᱮᱱᱟ? ᱞᱩᱜᱽᱲᱤᱡ ᱫᱚ ᱡᱚᱠᱷᱚᱱ ᱵᱟᱞᱮ ᱪᱚᱠᱚᱡ ᱫᱟᱲᱮᱭᱟᱜ ᱛᱟᱦᱮᱱᱟ, ᱛᱚ ᱡᱟᱦᱟᱸᱭ ᱠᱚ ᱪᱚᱠᱚᱡ ᱠᱟᱞᱮ, ᱫᱤᱫᱤ ᱠᱚ ᱪᱚᱠᱚᱡ ᱠᱟᱛᱟ ᱞᱮ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱞᱩᱜᱽᱲᱤ ᱠᱚᱫᱚ ᱦᱟᱸᱜ ᱱᱚᱰᱮ ᱦᱟᱸᱜ ᱫᱤᱫᱤ ᱛᱟᱠᱚ ᱠᱚ ᱦᱤᱡᱩᱜ ᱛᱟᱦᱮᱱᱟ, ᱟᱫᱚ ᱱᱩᱠᱩ ᱵᱟᱠᱚ ᱪᱚᱠᱚᱡ ᱫᱟᱲᱮᱭᱟᱜ ᱠᱷᱟᱡ ᱫᱚ ᱦᱟᱸᱜ ᱩᱱᱠᱩ ᱠᱚ ᱪᱚᱠᱚᱡ ᱠᱟᱛᱟ ᱠᱚ ᱛᱟᱦᱮᱱᱟ᱾ ᱟᱫᱚ ᱱᱚᱝᱠᱟ ᱦᱮᱱᱟᱜᱼᱟ᱾ ᱟᱫᱚ ᱡᱟᱦᱟᱸᱭ ᱠᱚ ᱟᱯᱱᱟᱨ ᱤᱪᱪᱷᱟ ᱦᱮᱱᱟᱜ ᱛᱟᱠᱚᱣᱟ ᱡᱮ ᱟᱯᱱᱟᱨ ᱜᱤᱫᱽᱨᱟᱹ ᱥᱟᱱᱛᱟᱞᱤ ᱢᱤᱰᱤᱭᱟᱢ ᱚᱞ ᱪᱤᱠᱤ ᱞᱤᱯᱤ ᱛᱮᱵᱚᱱ ᱚᱞᱚᱜ ᱯᱟᱲᱦᱟᱣ ᱦᱚᱪᱚ ᱠᱚᱣᱟ, ᱮᱱᱠᱷᱟᱡ ᱱᱤᱭᱟᱹ ᱥᱠᱩᱞ ᱨᱮᱵᱚᱱ ᱵᱷᱚᱨᱛᱤ ᱦᱚᱪᱚ ᱫᱟᱲᱮᱭᱟᱠᱚᱣᱟ᱾ ᱱᱤᱭᱟᱹ ᱫᱚ ᱦᱟᱸᱜ ᱱᱤᱭᱟᱹ ᱫᱷᱟᱱᱵᱟᱫᱽ ᱡᱮᱞᱟ ᱨᱮᱱᱟᱜ ᱢᱟᱭᱛᱷᱟᱱ ᱡᱟᱭᱜᱟ ᱨᱮ ᱦᱮᱱᱟᱜᱼᱟ᱾ ᱚᱱᱟ ᱱᱚᱰᱮ ᱨᱮᱱᱟᱜ ᱡᱟᱦᱟᱸ ᱦᱟᱸᱜ ᱮᱰᱨᱮᱥ ᱠᱟᱱᱟ, ᱚᱱᱟ ᱫᱚ ᱦᱟᱸᱜ ᱰᱤᱥᱠᱨᱤᱯᱥᱚᱱ ᱵᱚᱠᱥ ᱨᱮᱵᱚᱱ ᱧᱮᱞ ᱧᱟᱢᱟ ᱦᱟᱸᱜ, ᱚᱸᱰᱮ ᱜᱮ ᱦᱟᱸᱜ ᱮᱢᱚᱜᱚᱜᱼᱟ᱾ ᱟᱨ ᱚᱱᱟ ᱥᱟᱶᱛᱮ ᱦᱟᱸᱜ ᱚᱸᱰᱮ ᱵᱚᱱ ᱠᱚᱱᱴᱮᱠᱴ ᱫᱟᱲᱮᱭᱟᱜᱼᱟ ᱵᱚᱞᱮ, ᱡᱮ ᱱᱤᱭᱟᱹ ᱥᱠᱩᱞ ᱚᱠᱟᱨᱮ ᱦᱮᱱᱟᱜᱼᱟ ᱟᱨ ᱟᱯᱱᱟᱨ ᱜᱮ ᱚᱞᱚᱜ ᱯᱟᱲᱦᱟᱣ ᱞᱟᱹᱜᱤᱫ ᱛᱮ ᱜᱤᱫᱽᱨᱟᱹ ᱱᱚᱰᱮ ᱵᱚᱱ ᱵᱷᱚᱨᱛᱤ ᱫᱟᱲᱮᱭᱟᱠᱚᱣᱟ᱾ ᱢᱟ ᱢᱩᱪᱟᱹᱫ ᱨᱮ ᱮᱱᱠᱷᱟᱡ ᱡᱚᱦᱟᱨ᱾